ᱡᱷᱟᱲᱠᱷᱚᱸᱰ ᱯᱚᱱᱚᱛ ᱨᱮᱭᱟᱜ ᱞᱟᱞᱯᱟᱹᱱᱤᱭᱟᱹ ᱨᱮ ᱢᱮᱱᱟᱜ ᱞᱩᱜᱩᱵᱩᱨᱩ ᱫᱷᱤᱨᱤ ᱪᱟᱹᱴᱟᱹᱱᱤ ᱨᱮ ᱯᱟᱨᱚᱢᱮᱱ 27/11/2023 ᱥᱚᱦᱨᱟᱭ ᱠᱩᱱᱟᱹᱢᱤ ᱦᱤᱞᱚᱜ ᱥᱟᱨᱱᱟ ᱫᱷᱚᱨᱚᱢ ᱥᱮᱢᱞᱮᱫ ᱨᱮ ᱡᱟᱱᱟᱢ ᱠᱷᱚᱱ ᱜᱩᱡᱩᱜ ᱦᱟᱹᱵᱤᱡᱟᱜ ᱥᱮᱨᱣᱟ ᱱᱮᱢᱟᱪᱟᱨ ᱠᱚᱭ ᱞᱟᱹᱭ ᱥᱚᱫᱚᱨ ᱠᱮᱫᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱤᱱᱤᱡ ᱜᱟᱞᱚᱪᱮᱛ ᱢᱟᱱᱚᱛᱟᱱ ᱫᱩᱨᱜᱟᱹᱪᱚᱨᱚᱱ ᱢᱩᱨᱢᱩ ᱜᱚᱢᱠᱮ᱾ ᱪᱚᱞᱚ ᱮᱱᱠᱷᱟᱱ ᱚᱱᱟᱜᱮ ᱤᱥᱩᱭᱟᱭ, ᱢᱮᱨᱮᱡᱽ ᱥᱟᱨᱴᱤᱯᱷᱤᱠᱮᱴ ᱤᱥᱩᱭᱟᱭ, ᱡᱚᱱᱚᱢ ᱥᱟᱨᱴᱤᱯᱷᱤᱠᱮᱴ ᱤᱥᱩᱭᱟᱭ, ᱨᱮᱥᱤᱰᱮᱱᱴ ᱥᱟᱨᱴᱤᱯᱷᱤᱠᱮᱴ ᱤᱥᱩᱭᱟᱭ, ᱤᱱᱟᱹ ᱦᱤᱞᱳᱜ ᱫᱚ ᱱᱚᱣᱟ ᱨᱮᱡᱤᱥᱴᱟᱨ ᱠᱚ ᱞᱟᱹᱠᱛᱤ ᱨᱮ ᱞᱟᱜᱟᱜᱼᱟ᱾ ᱟᱨ ᱵᱟᱝᱠᱷᱟᱱ ᱡᱟᱦᱟᱸ ᱦᱤᱞᱳᱜ ᱚᱱᱟ ᱠᱚ ᱢᱮᱛᱟᱭᱟ, "ᱢᱟᱥᱮ ᱱᱩᱭ ᱜᱤᱫᱽᱨᱟᱹ ᱡᱚᱱᱚᱢ ᱥᱟᱨᱴᱤᱯᱷᱤᱠᱮᱴ ᱤᱥᱩᱭ ᱢᱮ", ᱟᱫᱚ ᱠᱩᱞᱤ ᱵᱟᱲᱟ ᱠᱚᱣᱟᱭ, "ᱦᱮᱸ ᱜᱚ, ᱱᱩᱭ ᱜᱤᱫᱽᱨᱟᱹ ᱫᱚ ᱛᱤᱥᱮ ᱡᱟᱱᱟᱢ ᱞᱮᱱᱟ?" ᱩᱱ ᱚᱠᱛᱚ ᱢᱟᱭ ᱫᱟᱜ ᱡᱟᱹᱯᱩᱫᱮᱫ ᱛᱟᱦᱮᱸᱫ, ᱟᱥᱟᱲ ᱵᱚᱸᱜᱟ ᱛᱟᱦᱮᱸ ᱠᱟᱱᱟ᱾ ᱪᱟᱨ ᱯᱟᱸᱪ ᱜᱩᱨᱩᱵᱟᱨᱤ ᱠᱚ ᱧᱩᱛᱩᱢ ᱟᱠᱟᱫ ᱛᱟᱦᱮᱸᱫ, ᱜᱩᱨᱩᱵᱟᱨ ᱫᱤᱱ ᱛᱟᱦᱮᱸ ᱠᱟᱱᱟ᱾ ᱟᱹᱰᱤ ᱵᱚᱱ ᱡᱟᱞᱟᱜᱼᱟ᱾ ᱱᱚᱝᱠᱟᱛᱮ ᱟᱵᱚᱣᱟᱜ ᱟᱹᱛᱩ, ᱟᱵᱚᱣᱟᱜ ᱨᱟᱡᱽ ᱫᱚ ᱵᱟᱝ ᱦᱩᱭ ᱫᱟᱲᱮᱭᱟᱜᱼᱟ᱾ ᱢᱟᱹᱡᱷᱤ ᱵᱟᱵᱟ ᱠᱚ ᱪᱮᱨᱜᱟᱹᱞᱚᱜ ᱯᱮ, ᱪᱮᱴᱷᱟᱜ ᱯᱮ, ᱮᱵᱷᱮᱱᱚᱜ ᱯᱮ, ᱡᱟᱜᱽᱨᱩᱠᱚᱜ ᱯᱮ᱾ ᱟᱨ ᱚᱱᱟ ᱠᱟᱹᱢᱤ ᱨᱮ ᱟᱹᱛᱩ ᱦᱚᱲ ᱠᱚ ᱜᱚᱲᱚ ᱵᱚᱱ ᱛᱟᱦᱮᱱ ᱢᱟ᱾ ᱱᱚᱣᱟ ᱠᱚ ᱢᱮᱱᱴᱮᱱ ᱠᱟᱛᱮ ᱟᱵᱚᱣᱟᱜ ᱡᱟᱦᱟᱸ ᱜᱮ ᱵᱤᱫᱷᱤ ᱵᱮᱵᱚᱥᱛᱷᱟ ᱢᱮᱱᱟᱜᱼᱟ, ᱟᱵᱚ ᱟᱛᱳ ᱨᱮ ᱟᱵᱚᱣᱟᱜ ᱨᱟᱡᱽ ᱞᱮᱠᱟᱛᱮ ᱚᱱᱟ ᱵᱚᱱ ᱰᱚᱠᱩᱢᱮᱱᱴ ᱮᱫᱟ᱾ ᱟᱵᱚ ᱥᱚᱢᱟᱡᱽ ᱨᱮ ᱟᱹᱰᱤ ᱞᱮᱠᱟᱱ ᱵᱟᱯᱞᱟ ᱢᱮᱱᱟᱜᱼᱟ, ᱟᱹᱰᱤ ᱞᱮᱠᱟᱱ ᱵᱟᱯᱞᱟ ᱢᱮᱱᱟᱜᱼᱟ᱾ ᱠᱚᱸᱰᱮᱞ ᱧᱟᱯᱟᱢ ᱢᱮᱱᱟᱜᱼᱟ, ᱟᱸᱜᱤᱨ ᱵᱟᱯᱞᱟ ᱢᱮᱱᱟᱜᱼᱟ, ᱫᱚᱦᱚ ᱨᱩᱣᱟᱹᱲ ᱵᱟᱯᱞᱟ ᱢᱮᱱᱟᱜᱼᱟ, ᱥᱟᱸᱜᱮ ᱵᱟᱹᱨᱭᱟᱹᱛ, ᱴᱩᱝᱠᱤ ᱫᱤᱯᱤᱞ, ᱟᱭᱢᱟ ᱡᱟᱭᱜᱟ ᱨᱮ ᱟᱭᱢᱟ ᱞᱮᱠᱟᱱ ᱵᱟᱯᱞᱟ ᱵᱚᱱ ᱧᱩᱛᱩᱢ ᱟᱠᱟᱫᱼᱟ, ᱡᱟᱦᱟᱸᱛᱮ ᱵᱟᱯᱞᱟ ᱠᱟᱛᱮ ᱟᱵᱚᱣᱟᱜ ᱡᱩᱨᱤᱯᱟᱹᱨᱤ ᱥᱚᱝᱥᱟᱨ ᱵᱮᱱᱟᱣ ᱠᱟᱛᱮ ᱜᱷᱟᱨᱚᱸᱡᱽ ᱱᱚᱜᱼᱚᱭ ᱱᱟᱯᱟᱭ ᱜᱮᱵᱚᱱ ᱪᱟᱞᱟᱣ ᱟᱹᱜᱩᱭᱮᱫᱟ᱾ ᱱᱚᱣᱟ ᱛᱟᱞᱟᱨᱮ ᱡᱟᱦᱟᱸ ᱠᱚᱸᱰᱮᱞ ᱧᱟᱯᱟᱢ ᱵᱟᱯᱞᱟ ᱟᱠᱚ, ᱧᱟᱯᱟᱢ ᱠᱟᱛᱮ ᱫᱩᱞᱟᱹᱲ ᱠᱟᱛᱮ ᱱᱤᱛᱚᱜᱟᱜ ᱡᱩᱜᱽ ᱨᱮ ᱯᱷᱳᱱ ᱛᱮ ᱮᱲᱮ ᱮᱯᱮᱲᱮ ᱜᱟᱯᱟᱞᱢᱟᱨᱟᱣ ᱠᱟᱛᱮ, ᱟᱫᱚ ᱡᱟᱦᱟᱸᱭ ᱠᱩᱲᱤ ᱜᱤᱫᱟᱹᱨ ᱡᱩᱫᱤ ᱮᱲᱮ ᱠᱟᱛᱷᱟ ᱛᱮ ᱵᱷᱩᱞᱟᱹᱣ ᱠᱟᱛᱮ ᱢᱤᱫᱴᱤᱡ ᱠᱚᱲᱟᱭ ᱯᱟᱸᱡᱟ ᱠᱮᱫᱮᱭᱟ, ᱟᱨ ᱵᱟᱨᱥᱤᱧ ᱯᱚᱨᱮ ᱚᱸᱰᱮ ᱛᱟᱦᱮᱸ ᱠᱟᱛᱮ ᱵᱟᱭ ᱛᱟᱦᱮᱱ ᱥᱟᱱᱟᱭᱟ, ᱩᱱᱤ ᱟᱡ ᱚᱲᱟᱜ ᱦᱚᱸᱭ ᱨᱩᱣᱟᱹᱲ ᱫᱟᱲᱮᱭᱟᱜᱼᱟ᱾ ᱪᱮ ᱟᱡ ᱨᱮᱱ ᱟᱭᱳ ᱵᱟᱵᱟ ᱦᱚᱸ ᱢᱤᱫ ᱫᱷᱟᱣ ᱩᱱᱠᱩ ᱫᱚᱠᱚ ᱥᱮᱱ ᱠᱟᱛᱮ ᱠᱚ ᱟᱹᱜᱩ ᱨᱩᱣᱟᱹᱲ ᱫᱟᱲᱮᱭᱟᱭᱟ᱾ ᱱᱚᱣᱟ ᱫᱟᱣ ᱵᱚᱱ ᱮᱢᱟ ᱠᱚᱣᱟ, ᱢᱟᱱᱮ ᱟᱹᱜᱩ ᱠᱮᱫᱮ ᱠᱷᱟᱱ ᱵᱚᱱ ᱡᱟᱸᱜᱟ ᱫᱟᱜ ᱜᱚᱫᱮᱭᱟ, ᱢᱮᱲᱦᱮᱫ ᱥᱟᱠᱚᱢ ᱜᱚᱫᱮᱭᱟ, ᱤᱛᱩᱫ ᱥᱤᱸᱫᱩᱨ ᱜᱚᱫᱮᱭᱟ, ᱚᱱᱟ ᱠᱟᱹᱢᱤ ᱫᱚ ᱟᱞᱚ ᱵᱚᱱ ᱠᱟᱹᱢᱤ ᱢᱟ᱾ ᱢᱮᱱᱫᱚ ᱢᱤᱫ ᱦᱟᱴ ᱵᱚᱱ ᱧᱮᱞᱟ, ᱢᱤᱫ ᱦᱟᱴ ᱵᱚᱱ ᱛᱟᱺᱜᱤᱭᱟ, ᱛᱚᱵᱮ ᱮᱱᱟᱝ ᱛᱤᱨᱤᱞ ᱛᱟᱨᱚᱵ ᱨᱮᱭᱟᱜ ᱠᱟᱹᱢᱤ ᱦᱚᱨᱟ ᱵᱚᱱ ᱥᱟᱹᱛᱟ, ᱪᱮ ᱛᱚᱵᱮ ᱮᱱᱟᱝ ᱱᱚᱣᱟ ᱡᱟᱸᱜᱟ ᱫᱟᱜ ᱨᱮᱭᱟᱜ ᱵᱚᱱ ᱥᱟᱹᱛᱟ᱾ ᱱᱚᱣᱟ ᱠᱟᱹᱢᱤ ᱠᱚᱵᱚᱱ ᱥᱟᱦᱟᱨ ᱞᱮᱠᱷᱟᱱ ᱟᱹᱰᱤᱜᱟᱱ ᱠᱩᱲᱤ ᱜᱤᱫᱽᱨᱟᱹ ᱠᱚᱣᱟᱜ ᱡᱟᱦᱟᱸ ᱟᱥᱠᱮᱛᱚᱜ ᱨᱮᱭᱟᱜ ᱪᱮ ᱩᱱᱠᱩᱣᱟᱜ ᱦᱚᱨ ᱵᱟᱹᱲᱤᱡᱚᱜ ᱠᱷᱚᱱ ᱵᱚ ᱵᱟᱧᱪᱟᱣ ᱫᱟᱲᱮᱭᱟᱠᱚᱣᱟ᱾ ᱚᱱᱠᱟᱜᱮ ᱱᱚᱣᱟ ᱢᱟᱨᱟᱝ ᱢᱟᱨᱟᱝ ᱵᱟᱯᱞᱟ ᱠᱚᱨᱮ, ᱥᱟᱸᱜᱮ ᱵᱟᱹᱨᱭᱟᱹᱛ ᱵᱟᱯᱞᱟ ᱠᱚᱨᱮ, ᱮᱨᱮᱧᱡᱽ ᱢᱮᱨᱮᱡᱽ ᱠᱚᱨᱮ, ᱥᱟᱨ ᱥᱟᱹᱜᱩᱱ ᱟᱛᱮ ᱵᱟᱯᱞᱟ ᱠᱚᱨᱮ ᱱᱤᱛᱚᱜ ᱫᱚᱵᱚᱱ ᱧᱮᱞᱮᱫ ᱠᱚᱣᱟ ᱟᱭᱢᱟ ᱞᱮᱠᱟᱱ TV, fridge, motor cycle, ᱠᱟᱨ, ᱢᱟᱨᱟᱝ ᱢᱟᱨᱟᱝ ᱥᱟᱢᱟᱱ ᱢᱟᱹᱭ ᱵᱤᱴᱤ ᱛᱮᱠᱚ ᱵᱚᱱ ᱮᱢᱟ ᱠᱚ ᱠᱟᱱᱟ᱾ ᱟᱵᱚ ᱥᱟᱫᱷᱮᱨ ᱵᱤᱴᱤ ᱠᱟᱱᱟᱭ, ᱫᱩᱞᱟᱹᱲ ᱵᱤᱴᱤ ᱠᱟᱱᱟᱭ, ᱱᱟᱯᱟᱭ ᱨᱮ ᱛᱟᱦᱮᱱ ᱢᱟᱭ, ᱥᱩᱠ ᱨᱮ ᱛᱟᱦᱮᱱ ᱢᱟᱭ, ᱟᱵᱚᱣᱟᱜ ᱠᱩᱲᱟᱹᱣ ᱢᱮᱱᱟᱜᱼᱟ, ᱮᱢᱟᱭ ᱜᱮᱭᱟ ᱵᱚᱱ᱾ ᱢᱮᱱᱠᱷᱟᱱ ᱱᱚᱣᱟ ᱫᱚ ᱵᱟᱯᱞᱟ ᱟᱠᱷᱲᱟ ᱨᱮ ᱢᱟᱹᱡᱷᱤ ᱢᱚᱬᱮ ᱦᱚᱲ ᱠᱚᱫᱚ ᱟᱞᱚᱯᱮ ᱥᱟᱹᱠᱷᱤ ᱥᱚᱵᱷᱟᱭ ᱛᱟᱵᱚᱱᱟ᱾ ᱵᱟᱨᱭᱟ ᱟᱛᱳ ᱨᱤᱱ ᱢᱟᱹᱡᱷᱤ ᱵᱟᱵᱟ ᱠᱤᱱ ᱡᱟᱦᱟᱸ ᱞᱮᱠᱟ ᱯᱟᱹᱴᱭᱟᱹ ᱨᱮ ᱫᱩᱲᱩᱵ ᱠᱟᱛᱮ ᱫᱤᱥᱚᱢ ᱦᱟᱨᱟᱢ ᱦᱟᱹᱨ ᱠᱤᱱ ᱮᱯᱮᱢ ᱪᱟᱯᱟᱞᱟ, ᱚᱱᱟ ᱛᱮᱜᱮ ᱵᱟᱯᱞᱟ ᱫᱚ ᱥᱟᱨ ᱥᱟᱹᱜᱩᱱᱚᱜᱼᱟ, ᱚᱱᱟ ᱛᱮᱜᱮ ᱵᱟᱹᱨᱟᱹᱦᱤ ᱞᱮᱠᱟ ᱛᱚᱯᱚᱞ ᱩᱨᱤᱡᱚᱜᱼᱟ᱾ ᱡᱟᱦᱟᱸ ᱛᱤᱱᱟᱹᱜ ᱜᱮ ᱥᱟᱢᱟᱱ ᱵᱚ ᱮᱢᱟᱭᱟ, ᱚᱱᱟ ᱫᱚ ᱩᱠᱩ ᱛᱮᱵᱚ ᱮᱢ ᱫᱟᱲᱮᱭᱟᱭᱟ, ᱥᱟᱦᱟ ᱨᱮᱵᱚ ᱮᱢ ᱫᱟᱲᱮᱭᱟᱭᱟ᱾ ᱵᱟᱯᱞᱟ ᱚᱠᱛᱚ ᱫᱚ ᱱᱮᱰᱟ ᱞᱮᱠᱷᱟ ᱫᱚ ᱚᱱᱟ ᱫᱚ ᱵᱟᱝ ᱦᱩᱭᱩᱜᱼᱟ᱾ ᱢᱟᱹᱡᱷᱤ ᱵᱟᱵᱟ ᱠᱚ ᱱᱚᱣᱟ ᱫᱚ ᱟᱞᱚᱯᱮ ᱥᱟᱹᱠᱷᱤ ᱥᱚᱵᱷᱟᱭᱟ᱾ ᱵᱟᱝᱠᱷᱟᱱ ᱦᱤᱡᱩᱜ ᱠᱟᱱ ᱫᱤᱱ ᱱᱚᱝᱠᱟ ᱦᱚᱸ ᱦᱤᱡᱩᱜᱼᱟ, ᱱᱤᱛᱚᱜ ᱡᱟᱦᱟᱸ ᱪᱷᱟᱹᱛᱤᱠ ᱠᱚᱣᱟᱜ ᱥᱚᱢᱟᱡᱽ ᱨᱮ ᱫᱟᱦᱮᱡᱽ ᱯᱨᱚᱛᱷᱟ ᱢᱮᱱᱟᱜᱼᱟ, ᱟᱨ ᱚᱱᱟ ᱫᱟᱦᱮᱡᱽ ᱨᱮᱭᱟᱜ ᱥᱮᱸᱜᱮᱞ ᱛᱮ ᱫᱤᱱ ᱜᱮ ᱠᱩᱨᱩᱢ ᱰᱤᱜᱽ ᱠᱚ ᱟᱛᱟᱨ ᱛᱚᱨᱚᱡᱚᱜ ᱠᱟᱱᱟ᱾ ᱚᱱᱟᱛᱮ ᱟᱵᱚ ᱵᱟᱯᱞᱟ ᱠᱚᱨᱮ ᱥᱟᱢᱟᱱ ᱫᱚᱵᱚᱱ ᱮᱢᱟ, ᱮᱢᱟ ᱠᱚᱣᱟ ᱵᱚᱱ, ᱢᱮᱱᱠᱷᱟᱱ ᱯᱟᱹᱴᱭᱟᱹ ᱨᱮ ᱫᱩᱲᱩᱵ ᱠᱟᱛᱮ ᱡᱟᱦᱟᱸ ᱮᱯᱮᱢ ᱪᱟᱯᱟᱞ ᱦᱩᱭᱩᱜᱼᱟ, ᱚᱱᱟ ᱛᱮᱜᱮ ᱵᱟᱯᱞᱟ ᱫᱚ ᱥᱟᱨ ᱥᱟᱹᱜᱩᱱᱚᱜᱼᱟ᱾ ᱟᱵᱚ ᱫᱚ ᱢᱤᱫ ᱟᱹᱛᱩ ᱨᱮ ᱢᱤᱫ ᱢᱟᱹᱡᱷᱤ, ᱡᱚᱜᱽ ᱢᱟᱹᱡᱷᱤ, ᱱᱟᱭᱠᱮ, ᱢᱤᱫᱴᱤᱡ ᱜᱮᱭᱟ ᱡᱟᱦᱮᱨ᱾ ᱱᱤᱛᱚᱜ ᱧᱮᱞᱚᱜᱚᱜ ᱠᱟᱱᱟ, ᱡᱟᱦᱮᱨ ᱦᱚᱸᱵᱚᱱ ᱦᱟᱹᱴᱤᱧᱮᱜᱼᱟ, ᱢᱟᱹᱡᱷᱤ ᱦᱚᱸᱵᱚᱱ ᱵᱟᱨᱭᱟ ᱯᱮᱭᱟᱭᱮᱫ ᱠᱚᱣᱟ, ᱱᱟᱭᱠᱮ ᱦᱚᱸ ᱵᱚᱱ ᱦᱟᱹᱴᱤᱧ ᱵᱟᱨᱭᱟᱭᱮᱫ ᱠᱚᱣᱟ᱾ ᱱᱚᱝᱠᱟ ᱥᱟᱶᱛᱟ ᱵᱟᱹᱲᱤᱡ, ᱥᱟᱶᱛᱟ ᱜᱟᱸᱰᱟᱨ ᱦᱚᱲ ᱠᱚ ᱠᱟᱹᱢᱤ ᱡᱚᱝ ᱠᱟᱱᱟ᱾ ᱱᱚᱝᱠᱟᱱ ᱦᱚᱲ ᱴᱷᱮᱱ ᱥᱟᱵᱫᱷᱟᱱ᱾ ᱟᱵᱚ ᱫᱚ ᱱᱚᱣᱟ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮᱵᱚᱱ ᱫᱩᱲᱩᱵ ᱟᱠᱟᱱᱟ, ᱡᱟᱦᱟᱸ ᱠᱷᱚᱱ ᱨᱟᱭᱨᱤᱛ ᱟᱹᱨᱤᱪᱟᱹᱞᱤ ᱠᱚ ᱵᱮᱱᱟᱣ ᱟᱠᱟᱫ ᱵᱚᱱᱟ᱾ ᱢᱤᱫ ᱟᱹᱛᱩ ᱨᱮ ᱢᱤᱫ ᱢᱟᱹᱡᱷᱤ, ᱢᱤᱫ ᱡᱟᱦᱮᱨ, ᱢᱤᱫ ᱱᱟᱭᱠᱮ᱾ ᱚᱱᱟᱛᱮ ᱡᱟᱦᱟᱸᱭ ᱜᱮ ᱥᱚᱝᱜᱚᱴᱷᱚᱱ, ᱠᱞᱟᱵᱽ ᱪᱮ ᱥᱚᱝᱥᱛᱷᱟ ᱪᱮ ᱯᱟᱨᱴᱤ ᱟᱵᱚ ᱟᱹᱛᱩ ᱨᱮᱭᱟᱜ ᱫᱟᱲᱮ ᱨᱟᱹᱯᱩᱫ ᱨᱮᱱᱟᱜ ᱦᱚᱠ ᱫᱚ ᱵᱟᱝ ᱵᱚᱱ ᱮᱢᱟ ᱠᱚᱣᱟ᱾ ᱡᱟᱦᱟᱸᱭ ᱢᱟᱹᱡᱷᱤ ᱵᱟᱵᱟᱭ ᱛᱮᱸᱜᱮᱱ ᱛᱟᱞᱟᱠ ᱠᱟᱛᱮ ᱱᱚᱣᱟ ᱟᱹᱛᱩ ᱚᱲᱟᱜ ᱮ ᱫᱚᱦᱚ ᱟᱠᱟᱫᱼᱟᱭ, ᱩᱱᱤᱜᱮ ᱢᱟᱹᱡᱷᱤ ᱵᱟᱵᱟ ᱢᱟᱹᱱ ᱮᱢ ᱠᱟᱛᱮ ᱵᱚᱱ ᱫᱚᱦᱚᱭᱮᱭᱟ, ᱩᱱᱤᱭᱟᱜ ᱢᱟᱹᱱ ᱵᱚᱱ ᱠᱮᱴᱮᱡᱟ᱾ ᱦᱟᱲᱟᱜ ᱦᱩᱲᱟᱹᱜ ᱡᱩᱫᱤ ᱦᱩᱭᱩᱜ ᱠᱷᱟᱱ, ᱥᱟᱱᱟᱢ ᱠᱚᱫᱚ ᱚᱱᱟ ᱫᱚᱵᱚᱱ ᱥᱚᱡᱷᱮᱭᱟ ᱟᱨ ᱱᱟᱯᱟᱭ ᱛᱮᱵᱚᱱ ᱛᱟᱦᱮᱱᱟ᱾ ᱮᱱᱛᱮ ᱨᱮᱦᱚᱸ ᱢᱤᱫ ᱟᱹᱛᱩ ᱠᱷᱚᱱ ᱵᱟᱨᱭᱟ ᱵᱟᱵᱚᱱ ᱵᱮᱱᱟᱣ ᱦᱚᱪᱚᱣᱟᱜᱼᱟ, ᱢᱤᱫᱴᱤᱡ ᱢᱟᱹᱡᱷᱤ ᱵᱟᱨᱭᱟ ᱵᱟᱵᱚᱱ ᱵᱮᱱᱟᱣ ᱦᱚᱪᱚ ᱟᱠᱚᱣᱟ, ᱢᱤᱫᱴᱤᱡ ᱡᱟᱦᱮᱨ ᱵᱟᱨᱭᱟ ᱵᱟᱵᱚᱱ ᱦᱟᱹᱴᱤᱧ ᱦᱚᱪᱚᱣᱟᱜᱼᱟ, ᱢᱤᱫᱴᱤᱡ ᱱᱟᱭᱠᱮ ᱵᱟᱨ ᱴᱷᱮᱱ ᱵᱟᱵᱚᱱ ᱦᱟᱹᱴᱤᱧ ᱦᱚᱪᱚ ᱟᱹᱠᱤᱱᱟ᱾ ᱚᱱᱟ ᱟᱵᱚ ᱢᱤᱫ ᱟᱹᱛᱩ, ᱢᱤᱫ ᱡᱟᱦᱮᱨ, ᱢᱤᱫ ᱱᱟᱭᱠᱮ, ᱢᱤᱫ ᱢᱟᱹᱡᱷᱤ ᱠᱟᱛᱮ ᱵᱚᱱ ᱛᱟᱦᱮᱱᱟ᱾ ᱡᱟᱦᱟᱸᱭ ᱠᱚ ᱱᱚᱝᱠᱟᱱ ᱵᱟᱹᱲᱤᱡ ᱠᱟᱹᱢᱤ ᱨᱮᱠᱚ ᱞᱟᱦᱟ ᱟᱠᱟᱱᱟ, ᱚᱠᱚᱭ ᱥᱮᱸᱜᱮᱞ ᱢᱟᱹᱡᱷᱤ, ᱚᱠᱚᱭ ᱟᱝᱨᱟ ᱢᱟᱹᱡᱷᱤ, ᱚᱠᱚᱭ ᱛᱚᱨᱚᱡ ᱢᱟᱹᱡᱷᱤ, ᱱᱚᱝᱠᱟᱱ ᱦᱚᱲ ᱠᱚᱫᱚ ᱟᱵᱚ ᱟᱹᱛᱩ ᱥᱤᱢᱟᱹ ᱟᱞᱚᱵᱚᱱ ᱵᱚᱞᱚ ᱦᱚᱪᱚ ᱟᱠᱚ ᱢᱟ᱾ ᱟᱵᱚ ᱱᱚᱜᱼᱚᱭ ᱟᱹᱛᱩ ᱫᱤᱥᱚᱢ ᱨᱮ ᱢᱟᱹᱡᱷᱤ ᱵᱟᱵᱟ, ᱯᱤᱲ ᱨᱮ ᱯᱟᱨᱜᱟᱱᱟ ᱵᱟᱵᱟ, ᱫᱮᱥ ᱨᱮ ᱫᱮᱥ ᱯᱟᱨᱜᱟᱱᱟ ᱵᱟᱵᱟ, ᱱᱚᱣᱟ ᱵᱮᱵᱚᱥᱛᱷᱟ ᱢᱮᱱᱟᱜᱼᱟ ᱞᱚ ᱵᱤᱨ ᱵᱤᱪᱟᱹᱨ ᱵᱟᱭᱥᱤ ᱦᱟᱹᱵᱤᱡ᱾ ᱚᱱᱟᱛᱮ ᱯᱟᱨᱜᱟᱱᱟ ᱵᱟᱵᱟ ᱠᱚᱣᱟᱜ ᱚᱱᱟ ᱫᱟᱹᱭᱠᱟᱹ ᱠᱟᱱᱟ ᱡᱮ ᱟᱵᱚᱣᱟᱜ ᱫᱤᱥᱚᱢ ᱪᱮᱫ ᱞᱮᱠᱟ ᱪᱟᱞᱟᱜ ᱠᱟᱱᱟ, ᱚᱠᱟ ᱨᱟᱭᱨᱤᱛ ᱟᱹᱨᱤᱪᱟᱹᱞᱤ ᱠᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱠᱷᱚᱱ ᱵᱮᱱᱟᱣ ᱟᱠᱟᱱᱟ, ᱚᱱᱟ ᱚᱠᱟ ᱫᱚ ᱵᱷᱩᱭᱞᱩᱜ ᱠᱟᱱᱟ, ᱚᱠᱟ ᱫᱚ ᱞᱟᱲᱮᱜ ᱠᱟᱱᱟ, ᱞᱮᱣᱮᱫᱚᱜ ᱠᱟᱱᱟ, ᱚᱱᱟ ᱠᱚ ᱥᱟᱢᱴᱟᱣ ᱞᱟᱹᱜᱤᱫ ᱯᱟᱨᱜᱟᱱᱟ ᱵᱟᱵᱟ ᱠᱚ ᱠᱚᱢ ᱥᱮ ᱠᱚᱢ ᱢᱤᱫ ᱥᱮᱨᱢᱟ ᱨᱮ ᱯᱮ ᱫᱷᱟᱣ ᱫᱚ ᱟᱡᱟᱜ ᱮᱨᱤᱭᱟ ᱨᱤᱱ, ᱥᱩᱨ ᱥᱟᱰᱜᱮ ᱨᱤᱱ ᱢᱟᱹᱡᱷᱤ ᱵᱟᱵᱟ ᱥᱟᱶ ᱱᱤᱦᱟᱹᱛ ᱠᱚ ᱫᱩᱲᱩᱵ ᱢᱟ ᱟᱨ ᱱᱚᱣᱟ ᱠᱚᱠᱚ ᱜᱟᱯᱟᱞ ᱢᱟᱨᱟᱣ ᱢᱟ᱾ ᱛᱚᱵᱮ ᱮᱱᱟᱝ ᱟᱵᱚᱣᱟᱜ ᱥᱟᱶᱛᱟ ᱨᱮᱱᱟᱜ ᱮᱴᱮᱫ, ᱟᱵᱚᱣᱟᱜ ᱟᱲᱮ, ᱟᱵᱚᱣᱟᱜ ᱫᱟᱲᱮ ᱱᱟᱯᱟᱭ ᱛᱟᱦᱮᱱᱟ᱾ ᱚᱱᱟ ᱟᱵᱚᱣᱟᱜ ᱟᱹᱨᱤᱪᱟᱹᱞᱤ ᱞᱮᱠᱟᱛᱮ ᱡᱟᱦᱟᱸ ᱜᱮ ᱟᱵᱚᱨᱮᱱ ᱯᱟᱨᱜᱟᱱᱟ ᱵᱟᱵᱟ ᱠᱚᱣᱟᱜ ᱫᱟᱹᱭᱠᱟᱹ ᱩᱱᱠᱩ ᱠᱚ ᱠᱟᱹᱢᱤᱭᱟ, ᱟᱠᱚᱨᱮᱱ ᱦᱚᱯᱚᱱ ᱧᱮᱞ ᱥᱟᱢᱴᱟᱣ ᱠᱟᱛᱮ ᱟᱹᱛᱩ ᱫᱤᱥᱚᱢ ᱱᱟᱯᱟᱭ ᱠᱚ ᱫᱚᱦᱚ ᱫᱟᱲᱮᱭᱟᱜᱼᱟ᱾ ᱟᱵᱚ ᱥᱚᱢᱟᱡᱽ ᱨᱮ ᱵᱮᱵᱚᱥᱛᱷᱟ ᱱᱚᱣᱟ ᱦᱚᱸ ᱢᱮᱱᱟᱜᱼᱟ, ᱢᱤᱫᱴᱤᱡ ᱠᱷᱚᱱ ᱡᱟᱹᱥᱛᱤ ᱵᱟᱹᱦᱩ ᱦᱚᱸᱵᱚᱱ ᱟᱹᱜᱩ ᱫᱟᱲᱮᱭᱟᱠᱚᱣᱟ᱾ ᱢᱮᱱᱠᱷᱟᱱ ᱛᱤᱱ ᱡᱚᱦᱚᱜ, ᱚᱠᱟ ᱚᱠᱛᱚ ᱨᱮ, ᱚᱠᱟ ᱞᱮᱠᱟᱱ ᱥᱛᱷᱤᱛᱤ ᱯᱚᱨᱤᱥᱛᱷᱤᱛᱤ ᱨᱮ, ᱛᱮᱦᱮᱧ ᱟᱵᱚ ᱵᱚᱱ ᱧᱮᱞᱮᱜᱼᱟ, ᱟᱵᱚᱨᱮᱱ ᱵᱚᱭᱦᱟ ᱠᱚ ᱢᱤᱫᱴᱤᱡ ᱵᱟᱹᱦᱩ ᱟᱹᱜᱩ ᱠᱟᱛᱮ ᱟᱨᱦᱚᱸ ᱚᱡᱟᱱᱟ ᱛᱮ ᱪᱮ ᱵᱷᱩᱞ ᱛᱮ ᱪᱮ ᱱᱤᱥᱟᱹ ᱛᱮ ᱚᱠᱟ ᱞᱳᱵᱷ ᱛᱮ ᱵᱟᱨᱭᱟ ᱯᱮᱭᱟ ᱦᱚᱸ ᱵᱟᱹᱦᱩ ᱠᱚ ᱟᱹᱜᱩᱭᱮᱫ ᱠᱚᱣᱟ᱾ ᱚᱱᱟ ᱫᱚ ᱯᱟᱯ ᱠᱟᱱᱟ, ᱚᱱᱟ ᱫᱚ ᱢᱚᱡᱽ ᱠᱟᱛᱷᱟ ᱫᱚ ᱵᱟᱝ ᱠᱟᱱᱟ᱾ ᱟᱵᱚᱨᱮᱱ ᱢᱟᱹᱭ ᱵᱤᱴᱤ ᱛᱮᱠᱚ ᱦᱚᱸ ᱱᱤᱛᱚᱜ ᱟᱸᱡᱚᱢᱚᱜ ᱠᱟᱱᱟ ᱡᱮ ᱢᱤᱫᱴᱷᱮᱱ ᱡᱟᱶᱟᱭ ᱠᱟᱛᱮ ᱦᱚᱸ ᱵᱟᱨᱭᱟ ᱯᱮᱭᱟ ᱜᱮᱞᱮ ᱜᱤᱫᱽᱨᱟᱹ ᱮᱸᱜᱟ ᱠᱟᱛᱮ ᱦᱚᱸ ᱡᱟᱶᱟᱭ ᱪᱮᱛᱟᱱ ᱠᱷᱚᱱ ᱠᱚ ᱡᱟᱶᱟᱭ ᱩᱪᱟᱹᱲᱚᱜ ᱠᱟᱱᱟ᱾ ᱱᱚᱣᱟ ᱫᱚ ᱯᱟᱯ ᱠᱟᱱᱟ, ᱱᱚᱣᱟ ᱫᱚ ᱵᱮᱥ ᱠᱟᱛᱷᱟ ᱫᱚ ᱵᱟᱝ ᱠᱟᱱᱟ, ᱱᱚᱣᱟ ᱫᱚ ᱫᱷᱚᱨᱢᱚ ᱫᱚ ᱵᱟᱭ ᱤᱠᱟᱹ ᱵᱚᱱᱟ᱾ ᱚᱱᱟᱛᱮ ᱟᱵᱚ ᱚᱠᱟ ᱥᱛᱷᱤᱛᱤ ᱨᱮ ᱵᱟᱨᱭᱟ ᱵᱚᱱ ᱵᱟᱹᱦᱩ ᱫᱟᱲᱮᱭᱟᱠᱚᱣᱟ, ᱡᱟᱦᱟᱸ ᱵᱮᱲᱟ ᱨᱮ ᱡᱟᱦᱟᱸᱭ ᱯᱚᱨᱤᱵᱟᱨᱟᱜ, ᱡᱟᱦᱟᱸᱭ ᱦᱚᱲᱟᱜ ᱵᱚᱝᱥᱚ ᱪᱟᱵᱟᱜᱼᱟ, ᱡᱟᱦᱟᱸ ᱵᱮᱲᱟ ᱨᱮ ᱵᱚᱝᱥᱚ ᱪᱟᱵᱟᱜᱼᱟ ᱟᱨ ᱩᱱᱤ ᱡᱩᱨᱤᱛᱮ ᱢᱟᱨᱥᱟᱞ ᱵᱟᱭ ᱧᱮᱞᱚᱜ ᱠᱟᱱᱟ, ᱦᱚᱱ ᱠᱚ ᱵᱟᱝ ᱠᱚ ᱚᱢᱚᱱᱚᱜ ᱠᱟᱱᱟ, ᱚᱱᱠᱟᱱ ᱵᱮᱲᱟ ᱨᱮ ᱪᱷᱩᱴᱠᱤ ᱧᱩᱛᱩᱢᱟᱱᱤᱡ ᱵᱟᱹᱦᱩ ᱪᱮ ᱫᱚᱥᱟᱨ ᱵᱟᱯᱞᱟ ᱨᱮᱱᱟᱜ ᱨᱟᱭ ᱫᱚ ᱢᱮᱱᱟᱜᱼᱟ, ᱦᱟᱯᱲᱟᱢ ᱠᱚᱠᱚ ᱮᱢ ᱟᱠᱟᱫ ᱵᱚᱱᱟ᱾ ᱢᱮᱱᱠᱷᱟᱱ ᱱᱚᱣᱟ ᱨᱟᱭ ᱨᱮᱱᱟᱜ ᱯᱷᱟᱭᱫᱟ ᱦᱟᱛᱟᱣ ᱠᱟᱛᱮ ᱵᱟᱨᱭᱟ ᱯᱮᱭᱟ ᱵᱟᱹᱦᱩ ᱟᱹᱜᱩ ᱠᱟᱛᱮ ᱠᱩᱲᱤ ᱦᱚᱯᱚᱱᱟᱜ ᱡᱤᱭᱚᱱ ᱵᱮᱨᱵᱟᱫ, ᱜᱤᱫᱽᱨᱟᱹ ᱯᱤᱫᱽᱨᱟᱹ ᱡᱤᱭᱚᱱ ᱵᱮᱨᱵᱟᱫ, ᱟᱵᱚᱣᱟᱜ ᱥᱟᱶᱛᱟ ᱥᱚᱢᱟᱡᱽ ᱨᱮᱱᱟᱜ ᱨᱟᱭᱨᱤᱛ ᱟᱹᱨᱤᱪᱟᱹᱞᱤ ᱞᱮᱵᱮᱫ ᱞᱟᱲᱦᱚ, ᱱᱚᱣᱟ ᱫᱚ ᱮᱠᱟᱞ ᱵᱟᱭ ᱥᱚᱵᱷᱟᱜ ᱠᱟᱱᱟ᱾ ᱢᱤᱫ ᱡᱟᱶᱟᱭ ᱠᱷᱚᱱ ᱮᱴᱟᱜ ᱨᱮ ᱡᱟᱶᱟᱭ ᱩᱪᱟᱹᱲᱚᱜ, ᱜᱤᱫᱽᱨᱟᱹ ᱯᱤᱫᱽᱨᱟᱹ ᱠᱚ ᱫᱟᱹᱲ ᱵᱟᱹᱜᱤ ᱠᱟᱛᱮ ᱟᱺᱜᱤᱨ ᱪᱟᱞᱟᱜ, ᱱᱚᱣᱟ ᱠᱚᱫᱚ ᱦᱤᱲᱤᱧ ᱯᱮ᱾ ᱟᱨ ᱵᱟᱝᱠᱷᱟᱱ ᱥᱚᱢᱟᱡᱽ ᱦᱤᱡᱩᱜ ᱠᱟᱱ ᱫᱤᱱ ᱨᱮ ᱱᱚᱝᱠᱟᱱ ᱨᱟᱭ ᱦᱟᱛᱟᱣ ᱦᱩᱭᱩᱜᱼᱟ, ᱡᱟᱦᱟᱸᱛᱮ ᱚᱱᱟ ᱨᱮᱱ ᱥᱟᱡᱟ ᱨᱮᱱ ᱵᱷᱟᱹᱜᱤᱫᱟᱨ ᱵᱚᱱ ᱦᱩᱭ ᱫᱟᱲᱮᱭᱟᱜᱼᱟ᱾ ᱟᱵᱚᱣᱟᱜ ᱥᱚᱢᱟᱡᱽ ᱨᱮ, ᱟᱹᱫᱤᱵᱟᱹᱥᱤ ᱛᱟᱞᱟᱨᱮ ᱰᱟᱹᱱ ᱫᱚ ᱢᱮᱱᱟᱜ ᱠᱚᱣᱟ ᱥᱮ ᱵᱟᱝᱟ, ᱛᱤᱱᱟᱹᱜ ᱮᱲᱮ ᱛᱤᱱᱟᱹᱜ ᱥᱟᱹᱨᱤ, ᱚᱠᱚᱭ ᱦᱚᱸ ᱵᱟᱝ ᱵᱚᱱ ᱧᱮᱞ ᱟᱠᱟᱫ ᱠᱚᱣᱟ᱾ ᱱᱚᱣᱟ ᱫᱚ ᱯᱨᱚᱛᱷᱟ ᱫᱚ ᱵᱟᱝ ᱠᱟᱱᱟ, ᱱᱚᱣᱟ ᱫᱚ ᱪᱷᱟᱹᱛᱤᱠ ᱠᱚ ᱫᱤᱠᱩ ᱠᱚ ᱨᱩᱲᱤ ᱯᱨᱚᱛᱷᱟ ᱞᱮᱠᱟᱜᱮ ᱰᱟᱹᱱ ᱯᱨᱚᱛᱷᱟ ᱠᱚ ᱢᱮᱛᱟ ᱵᱚᱱ ᱠᱟᱱᱟ᱾ ᱟᱫᱚ ᱵᱟᱲᱟᱭ ᱠᱟᱜ ᱢᱟ, ᱟᱵᱚᱨᱮᱱ ᱥᱮᱫᱟᱭ ᱦᱟᱯᱲᱟᱢ ᱟᱵᱚ ᱡᱚᱠᱷᱚᱱ ᱵᱚᱱ ᱛᱟᱦᱮᱸ ᱠᱟᱱᱟ, ᱞᱟᱡ ᱦᱟᱹᱥᱩ, ᱵᱚᱦᱚᱜ ᱦᱟᱹᱥᱩ ᱞᱮᱠᱟᱱ ᱟᱡᱟᱨ ᱵᱮᱢᱟᱨ ᱠᱚ, ᱛᱤ ᱡᱟᱸᱜᱟ ᱨᱟᱹᱯᱩᱫᱚᱜ ᱞᱮᱠᱟᱱ ᱟᱡᱟᱨ ᱵᱮᱢᱟᱨ ᱠᱚ, ᱨᱮᱦᱮᱫ ᱨᱟᱱ ᱢᱩᱨᱜᱟᱹᱱ ᱛᱮ ᱠᱚ ᱵᱮᱥ ᱵᱚᱱ ᱛᱟᱦᱮᱸᱫ᱾ ᱟᱨ ᱟᱦᱟ ᱱᱚᱡᱚᱨ ᱠᱚᱫᱚ ᱚᱢ ᱵᱟᱲᱟ ᱞᱮᱠᱷᱟᱱ ᱜᱮᱠᱚ ᱪᱟᱵᱟᱭ ᱛᱟᱦᱮᱸᱫ᱾ ᱚᱱᱠᱟᱱ ᱜᱩᱱᱟᱱ ᱵᱤᱫᱟᱹᱱᱟᱱ ᱦᱚᱲ ᱠᱚ ᱛᱟᱦᱮᱸ ᱠᱟᱱᱟ᱾ ᱟᱫᱚ ᱩᱱ ᱚᱠᱛᱚ ᱨᱮ ᱞᱩᱜᱩ ᱵᱟᱵᱟ ᱦᱚᱸ ᱚᱱᱟ ᱫᱷᱚᱨᱚᱢ ᱫᱟᱲᱮ ᱫᱚ ᱛᱟᱭ ᱛᱟᱦᱮᱸ ᱠᱟᱱᱟ᱾ ᱟᱭᱢᱟ ᱦᱚᱲ ᱞᱩᱜᱩ ᱵᱟᱵᱟ ᱴᱷᱮᱱ ᱦᱮᱡ ᱠᱟᱛᱮ ᱚᱱᱟ ᱜᱩᱱ ᱫᱚᱠᱚ ᱪᱮᱫ ᱤᱫᱤ ᱛᱟᱦᱮᱸᱫ᱾ ᱟᱨ ᱟᱛᱳ ᱴᱚᱞᱟ ᱨᱮ ᱜᱩᱱᱤ ᱜᱩᱨᱤᱵ ᱠᱚᱠᱚ ᱱᱟᱯᱟᱭ ᱠᱚ ᱛᱟᱦᱮᱸᱫ, ᱫᱤᱱ ᱫᱩᱠᱷᱤ ᱠᱚᱠᱚ ᱱᱟᱯᱟᱭ ᱠᱚ ᱛᱟᱦᱮᱸᱫ᱾ ᱢᱮᱱᱠᱷᱟᱱ ᱚᱱᱟ ᱠᱟᱛᱷᱟ ᱛᱮᱦᱮᱧ ᱚᱱᱠᱟᱱ ᱦᱚᱲ ᱱᱚᱣᱟ ᱠᱟᱛᱷᱟ ᱠᱚ ᱨᱚᱨᱚᱲ ᱠᱟᱱᱟ ᱡᱮ ᱡᱟᱦᱟᱸᱭ ᱦᱚᱲ ᱞᱩᱜᱩ ᱵᱩᱨᱩ ᱠᱚ ᱪᱟᱞᱟᱜ ᱠᱟᱱᱟ, ᱞᱩᱜᱩ ᱵᱩᱨᱩ ᱨᱮ ᱡᱟᱦᱟᱸᱭ ᱠᱚ ᱡᱚᱦᱟᱨᱚᱜ ᱠᱟᱱᱟ, ᱩᱱᱠᱩ ᱫᱚ ᱞᱩᱜᱩ ᱵᱟᱵᱟᱣᱟᱜ ᱥᱚᱠᱷᱟ ᱵᱤᱫᱽᱫᱟᱹ ᱠᱚ ᱪᱮᱫᱮᱜᱼᱟ, ᱚᱱᱟ ᱚᱡᱷᱟ ᱵᱤᱫᱽᱫᱟᱹ ᱠᱚ ᱪᱮᱫᱮᱜᱼᱟ, ᱟᱹᱛᱩ ᱫᱤᱥᱚᱢ ᱠᱚ ᱦᱤᱡᱩᱜ ᱠᱟᱱᱟ ᱟᱨ ᱰᱟᱹᱱ ᱠᱚ ᱯᱟᱱᱛᱮ ᱧᱟᱢᱮᱫ ᱠᱚᱣᱟ᱾ ᱱᱚᱝᱠᱟᱱ ᱟᱨᱳᱯ ᱟᱵᱚ ᱴᱷᱮᱱ ᱞᱟᱜᱟᱜ ᱠᱟᱱᱟ ᱱᱩᱠᱩ ᱥᱮᱸᱜᱮᱞ ᱥᱚᱢᱟᱡᱽ ᱯᱟᱦᱴᱟ ᱠᱷᱚᱱ, ᱥᱟᱞᱠᱷᱟᱱ ᱢᱩᱨᱢᱩ ᱯᱟᱦᱴᱟ ᱠᱷᱚᱱ᱾ ᱚᱱᱟᱨᱮ ᱛᱮᱦᱮᱧ ᱟᱵᱚ ᱡᱟᱦᱟᱸᱭ ᱵᱚᱱ ᱦᱮᱡ ᱟᱠᱟᱱᱟ, ᱛᱤᱱᱟᱹᱜ ᱦᱚᱲ ᱱᱚᱰᱮ ᱯᱮ ᱰᱟᱹᱱᱩᱜ ᱠᱚᱯᱮ ᱪᱮᱫᱚᱜ ᱠᱟᱱᱟ, ᱛᱤᱱᱟᱹᱜ ᱦᱚᱲ ᱚᱡᱷᱟ ᱯᱮ ᱪᱮᱫᱚᱜ ᱠᱟᱱᱟ, ᱥᱮ ᱪᱮᱫ ᱞᱟᱹᱜᱤᱫ ᱯᱮ ᱦᱤᱡᱩᱜ ᱠᱟᱱᱟ? ᱡᱚᱵᱟᱵ ᱮᱢ ᱫᱚᱨᱠᱟᱨ᱾ ᱡᱟᱦᱟᱸᱭ ᱦᱚᱲ ᱱᱚᱝᱠᱟᱱ ᱠᱟᱛᱷᱟ ᱠᱚ ᱨᱚᱲᱮᱜᱼᱟ, ᱡᱟᱦᱟᱸᱭ ᱦᱚᱲ ᱱᱚᱝᱠᱟ ᱠᱚ ᱱᱚᱣᱟ ᱟᱵᱚᱣᱟᱜ ᱫᱷᱚᱨᱚᱢ ᱠᱟᱛᱷᱟ ᱠᱚ ᱵᱟᱹᱲᱤᱡᱮᱜᱼᱟ, ᱚᱱᱠᱟᱱ ᱦᱚᱲ ᱡᱚᱵᱟᱵ ᱮᱢ ᱫᱚᱨᱠᱟᱨ᱾ ᱩᱱᱠᱩ ᱫᱚ ᱥᱟᱶᱛᱟ ᱜᱟᱸᱰᱟᱨ ᱫᱷᱚᱨᱚᱢ ᱵᱤᱨᱳᱫᱷᱤ᱾ ᱚᱱᱠᱟᱱ ᱦᱚᱲ ᱫᱚ ᱟᱵᱚ ᱥᱤᱢᱟᱹ ᱵᱟᱝ ᱵᱚ ᱵᱚᱞᱚ ᱦᱚᱪᱚ ᱟᱠᱚᱣᱟ᱾ ᱟᱵᱚ ᱛᱮᱦᱮᱧ ᱱᱟᱯᱟᱭᱚᱜ ᱞᱟᱹᱜᱤᱫ, ᱱᱤᱨᱟᱹᱭᱚᱜ ᱞᱟᱹᱜᱤᱫ, ᱟᱵᱚᱣᱟᱜ ᱱᱚᱣᱟ ᱫᱷᱚᱨᱚᱢ ᱜᱟᱲ ᱨᱮ ᱵᱮᱱᱟᱣ ᱟᱠᱟᱱ ᱨᱟᱭᱨᱤᱛ ᱟᱹᱨᱤᱪᱟᱹᱞᱤ ᱵᱟᱧᱪᱟᱣ ᱞᱟᱹᱜᱤᱫ ᱵᱚᱱ ᱦᱮᱡ ᱟᱠᱟᱱᱟ᱾ ᱚᱠᱚᱭ ᱰᱟᱹᱱ ᱯᱟᱱᱛᱮ ᱰᱟᱹᱭ ᱯᱟᱸᱡᱟ ᱞᱟᱹᱜᱤᱫ ᱫᱚ ᱵᱟᱝᱟ᱾ ᱟᱫᱚ ᱥᱮᱫᱟᱭ ᱫᱚ ᱨᱟᱱ ᱢᱩᱨᱜᱟᱹᱱ ᱠᱚ ᱵᱟᱭ ᱛᱟᱦᱮᱸ ᱠᱟᱱᱟ, ᱰᱟᱠᱛᱚᱨ ᱞᱮᱠᱟᱛᱮ, ᱢᱮᱰᱤᱠᱮᱞ ᱥᱟᱭᱮᱱᱥ ᱞᱮᱠᱟᱛᱮ, ᱟᱨ ᱚᱱᱠᱟᱱᱟᱜ ᱜᱮᱵᱚᱱ ᱡᱚᱢ ᱠᱷᱟᱱ ᱚᱱᱠᱟᱱ ᱟᱡᱟᱨ ᱵᱮᱢᱟᱨ ᱦᱚᱸ ᱵᱟᱭ ᱧᱟᱢ ᱵᱚᱱ ᱛᱟᱦᱮᱸᱫ᱾ ᱱᱤᱛᱚᱜᱟᱜ ᱡᱩᱜᱽ ᱨᱮᱫᱚ ᱡᱚᱢ ᱧᱩ ᱠᱚᱦᱚᱸ ᱵᱟᱹᱲᱤᱡ ᱟᱠᱟᱱᱟ, ᱟᱨ ᱟᱡᱟᱨ ᱵᱮᱢᱟᱨ ᱦᱚᱸ ᱱᱚᱝᱠᱟᱱᱟᱜ ᱦᱤᱡᱩᱜ ᱠᱟᱱᱟ, ᱡᱟᱦᱟᱸ ᱨᱮ ᱡᱟᱝ ᱨᱟᱱ ᱢᱩᱨᱜᱟᱹᱱ ᱦᱚᱸ ᱵᱟᱭ ᱚᱰᱚᱠᱚᱜ ᱠᱟᱱᱟ᱾ ᱟᱫᱚ ᱟᱵᱚ ᱫᱚ ᱨᱩᱣᱟᱹ ᱟᱡᱟᱨ ᱧᱟᱢ ᱞᱮᱵᱚᱱ ᱠᱷᱟᱱ, ᱱᱤᱛᱚᱜᱟᱜ ᱰᱮᱴ ᱨᱮ ᱢᱟᱨᱟᱝ ᱢᱟᱨᱟᱝ ᱥᱟᱭᱮᱱᱴᱤᱥᱴ ᱠᱚ ᱢᱚᱡᱽ ᱢᱚᱡᱽ ᱨᱟᱱ ᱠᱚ ᱵᱮᱱᱟᱣ ᱟᱠᱟᱫᱼᱟ, ᱡᱚᱢ ᱞᱮᱠᱷᱟᱱ ᱨᱩᱣᱟᱹ ᱟᱡᱟᱨ ᱫᱚ ᱪᱟᱵᱟᱜᱼᱟ᱾ ᱥᱩᱨ ᱨᱮ ᱦᱟᱥᱯᱟᱛᱟᱞ ᱢᱮᱱᱟᱜᱼᱟ, ᱴᱚᱞᱟ ᱠᱚᱨᱮ ᱰᱟᱠᱛᱟᱨ ᱠᱚ ᱢᱮᱱᱟᱜ ᱠᱚᱣᱟ᱾ ᱨᱩᱣᱟᱹ ᱦᱟᱹᱥᱩ ᱵᱮᱲᱟ ᱨᱮ ᱰᱟᱠᱛᱚᱨ ᱚᱲᱟᱜ ᱵᱚᱱ ᱪᱟᱞᱟᱜ ᱢᱟ, ᱦᱟᱥᱯᱟᱛᱟᱞ ᱵᱚᱱ ᱪᱟᱞᱟᱜ ᱢᱟ᱾ ᱟᱵᱚ ᱫᱚ ᱰᱟᱹᱱ ᱫᱚ ᱟᱞᱚᱵᱚᱱ ᱯᱟᱱᱛᱮ ᱠᱚᱢᱟ, ᱟᱵᱚᱨᱮᱱ ᱦᱟᱯᱲᱟᱢ ᱵᱚᱸᱜᱟ ᱵᱚᱱ ᱩᱭᱦᱟᱹᱨ ᱠᱚᱢᱟ᱾ ᱟᱨ ᱡᱟᱦᱟᱸᱭ ᱟᱵᱚᱨᱮᱱ ᱜᱩᱨᱩ ᱠᱚ ᱢᱮᱱᱟᱜ ᱠᱚᱣᱟ, ᱩᱱᱠᱩ ᱦᱚᱸ ᱚᱢ ᱡᱷᱟᱲ ᱠᱟᱛᱮ ᱠᱚ ᱵᱮᱥ ᱫᱟᱲᱮᱭᱟᱵᱚᱱᱟ᱾ ᱩᱱᱠᱩᱣᱟᱜ ᱦᱚᱸ ᱜᱩᱱ ᱵᱤᱫᱽᱫᱟᱹ ᱢᱮᱱᱟᱜᱼᱟ᱾ ᱢᱮᱱᱠᱷᱟᱱ ᱚᱠᱚᱭ ᱢᱟᱹᱡᱷᱤ ᱵᱟᱵᱟ ᱦᱚᱸ ᱛᱮᱦᱮᱧ ᱦᱟᱹᱵᱤᱡ ᱚᱠᱚᱭ ᱟᱭᱳ ᱦᱚᱲ ᱪᱮ ᱜᱚᱜᱚ ᱦᱚᱲ ᱰᱟᱹᱱ ᱠᱟᱱᱟᱭ ᱢᱮᱱᱛᱮ ᱫᱚ ᱵᱟᱝ ᱠᱚ ᱫᱳᱥ ᱟᱠᱟᱫ ᱠᱚᱣᱟ, ᱵᱟᱝ ᱟᱠᱷᱲᱟ ᱨᱮ ᱫᱩᱲᱩᱵ ᱠᱟᱛᱮ ᱵᱟᱝ ᱠᱚ ᱵᱤᱪᱟᱹᱨ ᱟᱠᱟᱫ ᱠᱚᱣᱟ᱾ ᱚᱱᱟ ᱫᱚ ᱡᱩᱫᱤ ᱡᱟᱦᱟᱱᱟᱜ ᱵᱮᱠᱛᱤᱜᱚᱛ ᱫᱣᱮᱥ ᱛᱮ, ᱵᱟᱹᱭᱨᱤ ᱛᱮ, ᱡᱟᱦᱟᱱᱟᱜ ᱛᱮ ᱟᱸᱫᱷᱟ ᱯᱟᱹᱛᱭᱟᱹᱣ ᱛᱮ ᱪᱟᱞᱟᱣ ᱠᱟᱛᱮ ᱚᱱᱠᱟ ᱵᱮᱵᱟᱹᱲᱤᱡ ᱠᱟᱹᱢᱤ ᱡᱩᱫᱤ ᱦᱩᱭᱩᱜ ᱠᱟᱱᱟ, ᱮᱱᱠᱷᱟᱱ ᱢᱟᱹᱡᱷᱤ ᱵᱟᱵᱟ ᱠᱚ, ᱟᱹᱛᱩ ᱦᱚᱲ ᱠᱚ ᱚᱱᱠᱟᱱ ᱠᱟᱹᱢᱤ ᱫᱚᱵᱚᱱ ᱫᱟᱨᱟᱢ ᱨᱩᱣᱟᱹᱲ ᱢᱟ, ᱚᱱᱠᱟ ᱵᱟᱹᱲᱤᱡ ᱟᱞᱚᱵᱚᱱ ᱠᱟᱹᱢᱤ ᱦᱚᱪᱚᱣᱟᱜ ᱠᱟᱱᱟ᱾ ᱟᱵᱚ ᱡᱟᱦᱟᱸᱭ ᱡᱟᱱᱟᱢ ᱟᱭᱳ 9 ᱪᱟᱸᱫᱚ ᱠᱩᱠᱷᱤ ᱨᱮ ᱫᱚᱦᱚ ᱠᱟᱛᱮ ᱟᱢᱮ ᱦᱟᱨᱟ ᱵᱩᱨᱩ ᱢᱮᱭᱟᱭ, ᱩᱱᱤ ᱦᱚᱲ ᱡᱟᱦᱟᱸ ᱦᱤᱞᱳᱜ ᱰᱟᱹᱱᱮ ᱫᱳᱥᱳᱜᱼᱟᱭ, ᱩᱱᱤᱭᱟᱜ ᱢᱮᱫ ᱠᱷᱚᱱ ᱢᱮᱫ ᱫᱟᱜ ᱫᱚ ᱵᱟᱝ, ᱢᱟᱭᱟᱝ ᱡᱚᱨᱚᱜᱼᱟ᱾ ᱟᱵᱚᱨᱮᱱ ᱟᱭᱳ ᱫᱚ ᱚᱲᱟᱜ ᱞᱩᱠᱷᱤ ᱠᱟᱱᱟ ᱠᱚ, ᱵᱚᱸᱜᱟ ᱵᱩᱨᱩ ᱥᱚᱢᱟᱱ ᱦᱚᱲ ᱠᱟᱱᱟ ᱠᱚ, ᱵᱚᱸᱜᱟ ᱵᱩᱨᱩ ᱞᱮᱠᱟ ᱴᱷᱟᱶ ᱵᱚᱱ ᱮᱢ ᱟᱠᱟᱫ ᱠᱚᱣᱟ᱾ ᱰᱟᱹᱱ ᱫᱚ ᱛᱤᱥ ᱦᱚᱸ ᱵᱟᱝ ᱦᱩᱭ ᱠᱚ ᱫᱟᱲᱮᱭᱟᱜᱼᱟ᱾ ᱚᱱᱟ ᱢᱚᱪᱟ ᱠᱷᱚᱱ ᱚᱱᱟ ᱟᱲᱟᱝ ᱜᱮ ᱟᱞᱚ ᱚᱰᱚᱠᱚᱜ ᱢᱟ᱾ ᱟᱵᱚᱣᱟᱜ ᱥᱟᱶᱛᱟ ᱥᱚᱢᱟᱡᱽ ᱨᱮ ᱢᱟᱹᱱ ᱥᱚᱢᱟᱱ ᱟᱛᱮ ᱵᱚᱱ ᱫᱚᱦᱚ ᱠᱟᱠᱚᱣᱟ᱾ ᱟᱨ ᱱᱚᱣᱟ ᱠᱟᱛᱷᱟ ᱟᱵᱚ ᱥᱟᱱᱟᱢ ᱦᱚᱲ ᱟᱹᱛᱩ ᱟᱠᱷᱲᱟ ᱨᱮᱵᱚᱱ ᱜᱟᱯᱟᱞ ᱢᱟᱨᱟᱣᱟ᱾ ᱨᱩᱣᱟᱹᱜ ᱦᱟᱹᱥᱩᱜ ᱨᱮᱫᱚ ᱰᱟᱠᱛᱚᱨ ᱚᱲᱟᱜ ᱵᱚᱱ ᱪᱟᱞᱟᱜ ᱢᱟ, ᱦᱟᱥᱯᱟᱛᱟᱞ ᱵᱚᱱ ᱪᱟᱞᱟᱜ ᱢᱟ, ᱟᱨ ᱦᱟᱯᱲᱟᱢ ᱠᱚ ᱵᱚᱸᱜᱟ ᱵᱩᱨᱩ ᱵᱚᱱ ᱩᱭᱦᱟᱹᱨ ᱠᱚᱢᱟ᱾ ᱟᱵᱚ ᱱᱚᱣᱟ ᱥᱚᱢᱟᱡᱽ ᱨᱮ ᱟᱭᱢᱟ ᱞᱮᱠᱟᱱ ᱨᱟᱭᱨᱤᱛ ᱠᱟᱹᱢᱤ ᱦᱚᱨᱟ ᱟᱹᱨᱤᱪᱟᱹᱞᱤ ᱞᱮᱠᱟᱛᱮ ᱠᱚ ᱦᱟᱹᱴᱤᱧ ᱟᱠᱟᱫ ᱵᱚᱱᱟ ᱦᱟᱯᱲᱟᱢ ᱠᱚ᱾ ᱚᱠᱟ ᱠᱚᱫᱚ ᱵᱟᱵᱟ ᱦᱚᱲ ᱠᱚ ᱠᱟᱹᱢᱤᱭᱟ, ᱚᱠᱟ ᱠᱚᱫᱚ ᱜᱚᱜᱚ ᱦᱚᱲ ᱠᱚ ᱠᱟᱹᱢᱤᱭᱟ, ᱚᱠᱟ ᱠᱚᱫᱚ ᱠᱚᱲᱟ ᱜᱤᱫᱽᱨᱟᱹ ᱠᱚ ᱠᱟᱹᱢᱤᱭᱟ, ᱚᱠᱟ ᱠᱚᱫᱚ ᱦᱩᱰᱤᱧ ᱠᱩᱲᱤ ᱜᱤᱫᱽᱨᱟᱹ ᱠᱚ ᱠᱟᱹᱢᱤᱭᱟ, ᱚᱱᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱵᱮᱱᱟᱣ ᱦᱚᱴᱚ ᱟᱠᱟᱫ ᱵᱚᱱᱟ᱾ ᱚᱠᱚᱭ ᱠᱚᱲᱟ ᱜᱤᱫᱽᱨᱟᱹ ᱠᱚᱫᱚ ᱥᱟᱹᱲᱤᱢ ᱠᱚ ᱫᱟᱞᱚᱵᱟ, ᱚᱠᱚᱭ ᱠᱩᱲᱤ ᱜᱤᱫᱽᱨᱟᱹ ᱠᱚᱫᱚ ᱠᱚ ᱛᱤᱛᱨᱤᱜᱼᱟ, ᱚᱠᱚᱭ ᱠᱚᱫᱚ ᱠᱚ ᱜᱟᱛᱮ ᱠᱩᱲᱤᱜᱼᱟ, ᱵᱩᱲᱦᱤ ᱟᱭᱳ ᱠᱚᱫᱚ ᱯᱷᱩᱲᱩᱜ ᱯᱟᱛᱲᱟ ᱠᱚ ᱯᱟᱹᱴᱤᱭᱟ, ᱚᱠᱚᱭ ᱠᱚᱫᱚ ᱥᱟᱥᱟᱝ ᱠᱚ ᱵᱟᱪᱷᱟᱣᱟ, ᱚᱠᱚᱭ ᱠᱚᱫᱚ ᱥᱟᱹᱲᱤᱢ ᱠᱚ ᱫᱟᱞᱚᱵᱟ, ᱚᱠᱚᱭ ᱠᱚᱠᱚ ᱥᱤᱭᱳᱜᱼᱟ, ᱚᱠᱚᱭ ᱠᱚᱠᱚ ᱫᱟᱠᱟ ᱩᱛᱩ ᱡᱚᱜ ᱨᱟᱪᱟᱭᱟ, ᱚᱠᱚᱭ ᱠᱚᱫᱚ ᱦᱩᱲᱩ ᱠᱚ ᱨᱚᱦᱚᱭᱟ, ᱚᱠᱚᱭ ᱠᱚᱫᱚ ᱟᱭᱢᱟ ᱞᱮᱠᱟᱱᱟᱜ ᱠᱟᱹᱢᱤ ᱦᱚᱨᱟ ᱚᱠᱛᱚ ᱡᱟᱹᱱᱤ ᱢᱮᱱᱟᱜᱼᱟ᱾ ᱚᱱᱟᱨᱮ ᱥᱟᱱᱟᱢ ᱠᱚᱣᱟᱜ ᱜᱮ, ᱵᱟᱵᱟ ᱦᱚᱲ ᱠᱚᱣᱟᱜ, ᱛᱤᱨᱞᱟᱹ ᱠᱚᱣᱟᱜ, ᱟᱵᱚᱣᱟᱜ ᱥᱚᱢᱟᱡᱽ ᱨᱮ ᱥᱚᱢᱟᱱ ᱵᱷᱟᱹᱜᱤᱫᱟᱨᱤ ᱢᱮᱱᱟᱜᱼᱟ᱾ ᱠᱟᱹᱢᱤ ᱨᱮᱱᱟᱜ, ᱪᱟᱥᱵᱟᱥ ᱨᱮᱱᱟᱜ, ᱥᱟᱢᱟᱡᱤᱠ ᱠᱟᱹᱢᱤ ᱨᱮᱱᱟᱜ ᱚᱠᱛᱚ ᱨᱮ ᱨᱟᱭᱨᱤᱛ ᱟᱹᱨᱤᱪᱟᱹᱞᱤ ᱞᱮᱠᱟᱛᱮ ᱥᱟᱱᱟᱢ ᱦᱚᱲᱟᱜ ᱠᱟᱹᱢᱤ ᱫᱚ ᱦᱟᱹᱴᱤᱧ ᱟᱠᱟᱱ ᱛᱟᱵᱚᱱᱟ᱾